ᱛᱚ ᱚᱠᱚᱭ ᱥᱟᱵᱥᱠᱨᱟᱭᱵᱟᱨ ᱠᱚ ᱱᱚᱣᱟ ᱵᱟᱭᱤᱠ ᱯᱮ ᱤᱫᱤ ᱠᱷᱟᱱ ᱯᱷᱨᱤ ᱛᱤᱧ ᱮᱢᱟ ᱯᱮᱭᱟ, ᱤᱫᱤ ᱯᱮ ᱨᱤᱯᱮᱭᱟᱨᱤᱝ ᱠᱟᱛᱮ᱾ ᱡᱚᱦᱟᱨ ᱜᱮ ᱥᱟᱱᱟᱢ ᱠᱚ, ᱜᱩᱰ ᱢᱚᱨᱱᱤᱝ᱾ ᱛᱚ ᱴᱟᱭᱤᱢ ᱦᱩᱭᱩᱜ ᱠᱟᱱᱟ 8ᱴᱟ ᱤᱱ ᱫᱟ ᱢᱚᱨᱱᱤᱝ᱾ ᱟᱨ ᱛᱮᱦᱮᱧ ᱫᱚ ᱚᱲᱟᱜ ᱛᱮ ᱤᱧ ᱨᱩᱣᱟᱹᱲ ᱠᱟᱱᱟ᱾ ᱥᱚᱰᱚᱱᱞᱤ ᱜᱮ ᱯᱞᱟᱱ ᱠᱮᱜ ᱟᱹᱧ ᱠᱤ ᱚᱲᱟᱜ ᱛᱤᱧ ᱥᱮᱱᱚᱜᱼᱟ ᱢᱮᱱᱛᱮ᱾ ᱱᱚᱝᱠᱟ ᱢᱟ ᱢᱟᱱᱮ ᱪᱮᱫ ᱦᱚᱸ ᱥᱮᱱᱚᱜ ᱨᱮᱭᱟᱜ ᱚᱱᱠᱟ ᱤᱭᱟᱹ ᱵᱟᱭ ᱛᱟᱦᱮᱱᱟ, ᱵᱟᱴ ᱞᱚᱠᱰᱟᱣᱩᱱ ᱵᱟᱭ ᱠᱷᱩᱞᱟᱹᱜ ᱠᱟᱱᱟ ᱱᱤᱛᱚᱝ, ᱟᱨ ᱚᱱᱟ ᱯᱟᱞᱮᱫ 2 ᱪᱟᱸᱫᱚ ᱠᱤ 3 ᱪᱟᱸᱫᱚ ᱦᱩᱭ ᱫᱟᱲᱮᱭᱟᱜᱼᱟ ᱵᱟᱭ ᱠᱷᱩᱞᱟᱹᱜᱼᱟ, ᱪᱮᱫᱟᱜ ᱥᱮ ᱴᱷᱤᱠᱟᱹᱜ ᱠᱟᱱᱟ ᱚᱱᱠᱟ᱾ ᱟᱨ ᱡᱟᱦᱟᱸ ᱠᱤ ᱠᱳᱞᱠᱟᱛᱟ ᱨᱮ ᱡᱟᱦᱟᱸ ᱴᱷᱮᱱ ᱞᱮ ᱡᱚᱵ ᱮᱫ ᱛᱟᱦᱮᱱᱟ, ᱚᱸᱰᱮ ᱠᱷᱚᱱ ᱦᱚᱸ ᱜᱤᱫᱽᱨᱟᱹ ᱠᱤᱪᱷᱩ ᱜᱟᱱ ᱠᱚ ᱚᱰᱚᱠ ᱠᱮᱫ ᱠᱚᱣᱟ᱾ ᱟᱨ ᱡᱚᱵ ᱨᱮᱭᱟᱜ ᱱᱤᱛᱚᱜ ᱞᱚᱠᱰᱟᱣᱩᱱ ᱠᱷᱩᱞᱟᱹᱜ ᱨᱮᱦᱚᱸ ᱢᱤᱫ ᱵᱟᱨ ᱪᱟᱸᱫᱚ ᱢᱟᱱᱮ ᱠᱳᱞᱠᱟᱛᱟ ᱥᱮᱱ ᱫᱟᱲᱮᱭᱟᱜ ᱟᱹᱧ ᱪᱮ ᱵᱟᱝ, ᱚᱱᱟ ᱜᱮᱨᱮᱱᱴᱤ ᱵᱟᱹᱱᱩᱜ ᱟᱹᱱᱤᱡ᱾ ᱛᱟᱨᱯᱚᱨᱮ ᱪᱮᱫ ᱪᱤᱠᱟᱹᱜ ᱠᱟᱱᱟ ᱫᱮᱠᱷᱤ, ᱚᱱᱟ ᱠᱷᱟᱹᱛᱤᱨ ᱢᱤᱫᱴᱟᱝ ᱫᱷᱚᱨᱚ ᱚᱲᱟᱜ ᱤᱧ ᱥᱮᱴᱮᱨᱮᱱᱟ, ᱡᱟᱦᱟᱱᱟᱜ ᱜᱮ ᱚᱲᱟᱜ ᱨᱮᱦᱚᱸ ᱤᱧ ᱠᱟᱹᱢᱤᱭᱟ᱾ ᱟᱨ ᱚᱲᱟᱜ ᱨᱮᱭᱟᱜ ᱠᱟᱹᱢᱤ ᱠᱚᱧ ᱧᱮᱞᱟ, ᱚᱲᱟᱜ ᱨᱮ ᱛᱟᱦᱮᱱ ᱠᱷᱟᱱ ᱪᱮᱫ ᱦᱚᱸ ᱯᱨᱚᱵᱞᱮᱢ ᱵᱟᱝᱟ᱾ ᱟᱨ ᱱᱚᱰᱮ ᱦᱚᱸ ᱛᱟᱦᱮᱸ ᱠᱟᱹᱱᱟᱹᱧ ᱟᱨᱦᱚᱸ ᱛᱤᱱᱟᱹᱜ 2-3 ᱢᱟᱥ ᱱᱤᱦᱟᱹᱛᱤ ᱛᱟᱦᱮᱸ ᱯᱟᱲᱟᱣ ᱟᱹᱧᱟ ᱱᱚᱰᱮ, ᱚᱱᱟ ᱠᱷᱟᱹᱛᱤᱨ ᱯᱞᱟᱱ ᱠᱮᱫᱟᱹᱧ ᱵᱟᱝᱟ ᱨᱩᱣᱟᱹᱲᱟᱹᱧ ᱢᱮᱱᱛᱮ᱾ ᱟᱨ ᱤᱧ ᱠᱷᱚᱱ ᱦᱩᱰᱤᱧ ᱱᱟᱦᱟᱜ ᱦᱤᱡᱩᱜ ᱠᱟᱱᱟ᱾ ᱟᱨ ᱟᱯᱮ ᱠᱚᱢᱮᱱᱴ ᱯᱮ ᱛᱤᱥ ᱞᱚᱠᱰᱟᱣᱩᱱ ᱠᱷᱩᱞᱟᱹᱜᱼᱟ᱾ ᱞᱚᱠᱰᱟᱣᱩᱱ ᱠᱷᱩᱞᱟᱹᱣ ᱢᱟ ᱪᱷᱟᱲᱟ ᱯᱟᱞᱮᱫ ᱵᱟᱭ ᱴᱷᱤᱠᱟᱹᱜ ᱠᱟᱱᱟ, ᱪᱮᱫᱟᱜ ᱥᱮ ᱢᱤᱫ ᱫᱤᱱ ᱵᱟᱠᱷᱨᱟ ᱣᱟᱭᱤᱱ ᱥᱚᱯ ᱠᱷᱩᱞᱟᱹᱣ ᱞᱮᱱᱟ, ᱩᱱᱟᱹᱜ ᱦᱚᱲ ᱢᱚᱛᱞᱚᱵ ᱜᱮᱫᱟᱨᱤᱝ ᱮᱱᱟ ᱠᱚ ᱟᱨ ᱥᱳᱥᱟᱞ ᱰᱤᱥᱴᱮᱱᱥ ᱦᱚᱸ ᱵᱟᱠᱚ ᱢᱮᱱᱴᱮᱱ ᱞᱮᱜᱼᱟ ᱥᱮ ᱢᱟᱥᱠ ᱦᱚᱸ ᱵᱟᱠᱚ ᱦᱚᱨᱚᱜ ᱞᱮᱜᱼᱟ, ᱟᱹᱰᱤᱜᱟᱱ ᱤᱭᱟᱹ ᱠᱚ ᱦᱩᱭ ᱞᱮᱱᱟ᱾ ᱛᱚ ᱫᱷᱚᱨᱚ ᱯᱩᱨᱟᱹ ᱥᱤᱴᱤ ᱠᱷᱩᱞᱟᱹᱜᱼᱟ, ᱮᱱᱠᱷᱟᱱ ᱪᱮᱫ ᱚᱵᱚᱥᱛᱷᱟ ᱦᱩᱭᱩᱜᱼᱟ? ᱦᱚᱲ ᱚᱠᱟ ᱪᱮᱫ ᱦᱚᱸ ᱵᱟᱠᱚ ᱯᱷᱚᱞᱳᱭᱟ ᱟᱨ ᱟᱨᱦᱚᱸ ᱵᱷᱟᱭᱨᱟᱥ ᱡᱟᱹᱥᱛᱤᱜᱼᱟ᱾ ᱡᱟᱦᱟᱸ ᱱᱤᱛᱚᱜ ᱵᱷᱮᱠᱥᱤᱱ ᱚᱰᱚᱠᱚᱜ ᱠᱷᱟᱱ ᱦᱟᱸᱜ ᱯᱟᱞᱮᱫ ᱛᱚ ᱢᱤᱫᱴᱟᱝ ᱦᱩᱭᱩᱜᱼᱟ ᱡᱟᱦᱟᱱᱟᱜ, ᱟᱨ ᱵᱷᱮᱠᱥᱤᱱ ᱛᱤᱱᱟᱹᱜ ᱫᱷᱟᱹᱵᱤᱡ ᱵᱟᱭ ᱚᱰᱚᱠ ᱟᱠᱟᱱᱟ, ᱫᱷᱚᱨᱚ ᱞᱚᱠᱰᱟᱣᱩᱱ ᱠᱚ ᱠᱷᱩᱞᱟᱹᱣᱮᱫᱼᱟ, ᱮᱱᱠᱷᱟᱱ ᱯᱨᱚᱵᱞᱮᱢ ᱟᱨᱦᱚᱸ ᱡᱟᱹᱥᱛᱤᱜᱼᱟ᱾ ᱛᱚ ᱟᱯᱮ ᱠᱚᱢᱮᱱᱴ ᱯᱮ ᱢᱟᱲᱟᱝ ᱥᱮᱫ ᱪᱮᱫ ᱦᱩᱭᱩᱜ ᱠᱟᱱᱟ, ᱟᱨ ᱣᱟᱭᱤᱱ ᱥᱚᱯ ᱠᱷᱩᱞᱟᱹᱣ ᱨᱮᱭᱟᱜ ᱟᱭᱰᱤᱭᱟ ᱫᱚ ᱵᱮᱥᱟ ᱪᱮ ᱠᱷᱟᱨᱟᱯᱟ, ᱚᱱᱟ ᱦᱚᱸ ᱠᱚᱢᱮᱱᱴ ᱠᱟᱛᱮ ᱞᱟᱹᱭᱟᱹᱧ ᱯᱮ᱾ ᱟᱨ ᱢᱟᱲᱟᱝ ᱥᱮᱫ ᱵᱞᱚᱜ ᱧᱮᱞ ᱯᱮ᱾ ᱛᱚ ᱤᱧ ᱠᱷᱚᱱ ᱦᱩᱰᱤᱧ ᱦᱮᱡ ᱠᱟᱛᱮ ᱥᱮᱴᱮᱨ ᱮᱱᱟᱭ, ᱠᱤ ᱵᱷᱟᱹᱵᱤᱭᱮᱫ ᱛᱟᱦᱮᱸ, ᱪᱤᱱᱛᱟᱹᱭᱮᱫ ᱛᱟᱦᱮᱱ ᱪᱮᱫ ᱞᱮᱠᱟ ᱵᱟᱭᱤᱠ ᱞᱟᱜᱟ ᱠᱟᱛᱮ ᱦᱤᱡᱩᱜᱼᱟ᱾ ᱡᱟᱹᱥᱛᱤ ᱥᱟᱺᱜᱤᱧ ᱫᱚ ᱵᱟᱝ, 40 ᱠᱤᱞᱳᱢᱤᱴᱟᱨ ᱦᱩᱭᱩᱜᱼᱟ᱾ ᱵᱟᱴ ᱛᱟᱨᱯᱚᱨᱮ ᱦᱮᱡ ᱠᱟᱛᱮ ᱱᱚᱰᱮ ᱫᱩᱲᱩᱵ ᱟᱠᱟᱱᱟ᱾ ᱱᱩᱭ ᱫᱚ ᱤᱧ ᱠᱷᱚᱱ ᱦᱩᱰᱤᱧᱤᱡ ᱠᱟᱱᱟᱭ, ᱵᱩᱫᱽᱫᱷᱤᱨᱟᱢ᱾ ᱞᱚᱵᱚ, ᱵᱩᱫᱷᱩ, ᱵᱩᱫᱷᱤᱭᱟᱹ, ᱱᱤᱫᱷᱤ, ᱯᱩᱱ ᱵᱚᱭᱦᱟ ᱟᱞᱮ᱾ ᱟᱨ ᱢᱟᱨᱟᱝ ᱠᱤᱱ ᱢᱟ ᱠᱩᱲᱤ, ᱵᱟᱨ ᱵᱚᱭᱦᱟ ᱟᱹᱠᱤᱱ᱾ ᱥᱮᱱ ᱞᱮᱱᱠᱷᱟᱱ ᱦᱟᱸᱜ ᱚᱲᱟᱜ ᱨᱮᱱᱟᱜ ᱤᱧ ᱫᱮᱠᱷᱟᱣ ᱟᱯᱮᱭᱟ᱾ ᱛᱚ ᱦᱮᱡ ᱠᱟᱛᱮ ᱠᱩᱞᱤᱭᱮ ᱠᱟᱹᱱᱟᱹᱧ ᱠᱤ ᱚᱲᱟᱜ ᱨᱮᱭᱟᱜ ᱥᱤᱪᱩᱭᱮᱥᱚᱱ ᱪᱮᱫ ᱞᱮᱠᱟ, ᱪᱮᱫ ᱞᱮᱠᱟ ᱢᱮᱱᱟᱜ ᱠᱚᱣᱟ᱾ ᱛᱚ ᱢᱮᱱᱮᱫᱼᱟ, ᱵᱟᱵᱟ ᱢᱟ ᱚᱲᱟᱜ ᱠᱷᱚᱱ ᱜᱮ ᱵᱟᱭ ᱚᱰᱚᱠᱚᱜ ᱠᱟᱱᱟ, ᱚᱲᱟᱜ ᱵᱷᱤᱛᱤᱨ ᱨᱮᱦᱚᱸ ᱢᱟᱥᱠ ᱦᱚᱨᱚᱜ ᱠᱟᱛᱮ ᱛᱟᱦᱮᱱ ᱠᱟᱱᱟᱭ, ᱥᱩᱨ ᱛᱮ ᱚᱠᱚᱭ ᱦᱚᱸ ᱵᱟᱭ ᱥᱮᱱ ᱦᱚᱪᱚ ᱟᱠᱚ ᱠᱟᱱᱟ ᱚᱱᱠᱟ᱾ ᱟᱨ ᱚᱠᱚᱭ ᱚᱲᱟᱜ ᱠᱷᱚᱱ ᱫᱚ ᱵᱟᱦᱨᱮ ᱛᱮ ᱫᱟᱬᱟᱱᱮ ᱥᱮᱱ ᱮᱱᱟ, ᱟᱨ ᱚᱲᱟᱜ ᱵᱚᱞᱚ ᱨᱩᱣᱟᱹᱲ ᱫᱚ ᱥᱤᱥᱴᱮᱢ ᱵᱟᱹᱱᱩᱜ ᱟᱹᱱᱤᱡ, ᱵᱟᱦᱨᱮ ᱨᱮᱜᱮ ᱛᱟᱦᱮᱱᱟ, ᱚᱱᱠᱟ ᱨᱩᱞ ᱟᱠᱟᱫᱼᱟᱭ᱾ ᱟᱨ ᱛᱚ ᱤᱧ ᱪᱤᱱᱛᱟᱹᱭᱮᱫ ᱟᱹᱧ ᱱᱤᱛᱚᱝ ᱤᱧ ᱥᱮᱱ ᱠᱟᱛᱮ ᱤᱧ ᱪᱮᱫ ᱞᱮᱠᱟ ᱨᱮ ᱱᱟᱦᱟᱜ ᱚᱸᱰᱮᱧ ᱛᱟᱦᱮᱱᱟ᱾ ᱪᱮᱫᱟᱜ ᱥᱮ ᱤᱧ ᱢᱟ ᱱᱤᱦᱟᱹᱛ ᱱᱟᱦᱟᱜ ᱵᱟᱦᱨᱮ ᱢᱟ ᱱᱟᱦᱟᱜ ᱤᱧ ᱚᱰᱚᱠᱚᱜ ᱜᱮᱭᱟ, ᱟᱨ ᱫᱚᱢᱮ ᱱᱟᱦᱟᱜ ᱮᱜᱮᱨ ᱯᱟᱲᱟᱣ ᱪᱤᱱᱛᱟᱹᱭᱮᱫ ᱟᱹᱧ ᱯᱟᱞᱮ᱾ ᱛᱚ ᱫᱮᱠᱷᱟ ᱡᱟᱣ, ᱥᱮᱱ ᱞᱮᱱ ᱜᱤᱧ ᱵᱟᱰᱟᱭ ᱵᱟᱰᱟᱭ ᱛᱩᱞᱩᱡ ᱛᱚ ᱵᱟᱨᱮ ᱥᱮᱱᱚᱜ ᱠᱟᱹᱱᱟᱹᱧ᱾ ᱤᱧ ᱦᱚᱸ ᱵᱟᱹᱧ ᱵᱟᱰᱟᱭ ᱛᱟᱦᱮᱸᱫ ᱱᱚᱝᱠᱟ ᱨᱩᱞᱮ ᱵᱮᱱᱟᱣ ᱟᱠᱟᱫ ᱢᱮᱱᱛᱮ, ᱦᱮᱡ ᱠᱟᱛᱮ ᱞᱟᱹᱭᱟᱹᱧ ᱠᱟᱱᱟ ᱤᱧ ᱠᱷᱚᱱ ᱦᱩᱰᱤᱧᱤᱡ᱾ ᱟᱨ ᱛᱟᱨᱯᱚᱨᱮ ᱟᱨ ᱚᱠᱚᱭ ᱤᱧ ᱠᱷᱚᱱ ᱦᱩᱰᱤᱧᱤᱡ ᱢᱮᱱᱟᱭᱟ, ᱩᱱᱤ ᱢᱟ, ᱩᱱᱠᱤᱱ ᱢᱟᱠᱤᱱ ᱫᱟᱬᱟᱱ ᱠᱟᱱ ᱜᱮᱭᱟ, ᱚᱠᱚᱭ ᱵᱩᱫᱷᱤᱭᱟᱹ ᱟᱨ ᱱᱤᱫᱷᱤᱭᱟᱹ᱾ ᱟᱨ ᱚᱲᱟᱜ ᱨᱮ ᱫᱤᱱ ᱢᱤᱫᱴᱟᱝ ᱥᱟᱵᱚᱱ ᱠᱤᱱ ᱪᱟᱵᱟᱭᱮᱫᱼᱟ᱾ ᱚᱲᱟᱜ ᱠᱷᱚᱱ ᱠᱤᱱ ᱦᱤᱡᱩᱜ ᱠᱟᱱᱟ ᱟᱨ ᱛᱤ ᱠᱤᱱ ᱟᱹᱨᱩᱵᱮᱜᱼᱟ, ᱟᱨᱦᱚᱸ ᱚᱲᱟᱜ ᱨᱮᱜᱮ 5 ᱢᱤᱱᱤᱴ ᱜᱟᱱ ᱠᱤᱱ ᱛᱟᱦᱮᱱ ᱠᱟᱱᱟ, ᱟᱨᱦᱚᱸ ᱵᱟᱦᱨᱮ ᱛᱮᱠᱤᱱ ᱥᱮᱱᱚᱜ ᱠᱟᱱᱟ, ᱟᱨᱦᱚᱸ ᱠᱤᱱ ᱦᱤᱡᱩᱜ ᱠᱟᱱᱟ, ᱜᱟᱹᱫᱷᱩᱣᱟᱹᱜ ᱠᱟᱱᱟ ᱠᱤᱱ, ᱛᱤ ᱠᱤᱱ ᱟᱹᱨᱩᱵᱚᱜ ᱠᱟᱱᱟ, ᱢᱮᱫᱦᱟ ᱠᱤᱱ ᱟᱹᱨᱩᱵᱚᱜ ᱠᱟᱱᱟ, ᱱᱚᱝᱠᱟ ᱛᱮᱜᱮ ᱢᱤᱫᱴᱟᱝ ᱥᱟᱵᱚᱱ ᱫᱚ ᱫᱤᱱ ᱠᱤᱱ ᱪᱟᱵᱟᱭᱮᱜᱼᱟ᱾ ᱚᱱᱠᱟ ᱨᱚᱯᱚᱲ ᱠᱟᱱ ᱛᱟᱦᱮᱸ ᱞᱤᱧ, ᱛᱟᱨᱯᱚᱨᱮ ᱱᱤᱛᱚᱜ ᱱᱟᱦᱟᱜ ᱵᱨᱮᱠᱯᱷᱟᱥᱴ ᱠᱟᱛᱮ ᱱᱟᱦᱟᱜ ᱥᱮᱱᱚᱜ ᱚᱰᱚᱠᱚᱜᱼᱟ ᱱᱟᱦᱟᱜ ᱞᱤᱧ᱾ ᱠᱷᱟᱹᱞᱤ ᱯᱩᱞᱤᱥ ᱵᱟᱞᱟ ᱱᱟᱦᱟᱜ ᱟᱞᱚ ᱠᱚ ᱥᱟᱵ ᱞᱤᱧ ᱢᱟ, ᱚᱱᱟᱜᱮ᱾ ᱟᱨ ᱱᱤᱛᱚᱜ ᱱᱟᱦᱟᱜ ᱵᱟᱭᱤᱠ ᱯᱟᱞᱮᱫ ᱱᱟᱦᱟᱜ ᱤᱧ ᱱᱟᱦᱟᱜ ᱤᱧ ᱰᱨᱟᱭᱤᱵᱟ, ᱛᱚ ᱨᱟᱭᱤᱰ ᱦᱚᱸ ᱦᱩᱭᱩᱜᱼᱟ ᱢᱤᱫᱴᱟᱝ 40 ᱠᱤᱞᱳᱢᱤᱴᱟᱨ ᱨᱮᱭᱟᱜ᱾ ᱠᱚᱱᱴᱤᱱᱤᱭᱩ ᱛᱟᱦᱮᱱ ᱯᱮ ᱵᱞᱚᱜ ᱨᱮ, ᱧᱮᱞ ᱯᱮ ᱚᱲᱟᱜ ᱫᱷᱟᱹᱵᱤᱡ᱾ ᱟᱫᱷᱟ ᱦᱚᱨ ᱞᱤᱧ ᱦᱮᱡ ᱮᱱᱟ, ᱥᱩᱱᱩᱢ ᱪᱟᱵᱟ ᱟᱠᱟᱱᱟ᱾ ᱚᱸᱰᱮ ᱥᱩᱱᱩᱢ ᱥᱟᱢᱵᱟᱜᱼᱟ, ᱥᱩᱱᱩᱢ ᱪᱟᱵᱟ ᱠᱟᱛᱮ, ᱥᱩᱱᱩᱢ ᱥᱟᱢᱵᱟᱣ ᱠᱟᱛᱮ ᱱᱟᱦᱟᱜ ᱦᱤᱡᱩᱜᱼᱟ᱾ ᱟᱨ ᱱᱤᱛᱚᱝ ᱫᱚ ᱱᱟᱦᱟᱜ ᱟᱡ ᱱᱟᱦᱟᱜ ᱞᱟᱜᱟᱭᱟ, ᱤᱧ ᱞᱟᱜᱟᱭᱮᱫ ᱛᱟᱦᱮᱱᱤᱧ᱾ ᱟᱹᱰᱤ ᱫᱤᱱ ᱠᱷᱚᱱ ᱵᱟᱭᱤᱠ ᱵᱟᱹᱧ ᱞᱟᱜᱟ ᱟᱠᱟᱫᱼᱟ, ᱚᱱᱟ ᱠᱷᱟᱹᱛᱤᱨ ᱯᱨᱚᱵᱞᱮᱢ ᱧᱚᱜᱚᱜ ᱠᱟᱱᱟ᱾ ᱟᱡ ᱮ ᱢᱮᱱᱟ ᱤᱧᱤᱧ ᱞᱟᱜᱟᱭᱟ, ᱛᱚ ᱤᱧ ᱛᱟᱭᱚᱢ ᱨᱮ ᱫᱩᱲᱩᱵ ᱠᱟᱛᱮ ᱤᱧ ᱥᱩᱴᱟ᱾ ᱟᱨ ᱚᱲᱟᱜ ᱠᱷᱚᱱᱤᱧ ᱚᱰᱚᱠ ᱠᱟᱱᱟ, ᱡᱚᱛᱚ ᱦᱚᱲ ᱟᱹᱰᱤ ᱢᱚᱛᱞᱚᱵ ᱤᱢᱳᱥᱚᱱᱟᱞ ᱠᱚ ᱛᱟᱦᱮᱸ ᱞᱮᱱᱟ, ᱪᱮᱫᱟᱜ ᱥᱮ ᱟᱹᱰᱤ ᱫᱤᱱ ᱦᱩᱭᱮᱱᱟ ᱚᱲᱟᱜ ᱨᱤᱧ ᱛᱟᱦᱮᱸ ᱞᱮᱱᱟ᱾ ᱱᱤᱡᱮᱨ ᱚᱲᱟᱜ ᱞᱮᱠᱟᱜᱮ, ᱱᱤᱡᱮᱨ ᱚᱲᱟᱜ ᱞᱮᱠᱟ ᱢᱚᱛᱞᱚᱵ ᱵᱩᱡᱷᱟᱹᱣ ᱛᱟᱦᱮᱱᱤᱧ ᱠᱤ ᱮᱴᱟᱜ ᱚᱲᱟᱜ ᱨᱮ ᱢᱤᱱᱟᱹᱧ ᱞᱮᱠᱟ ᱦᱚᱸ ᱛᱤᱥ ᱦᱚᱸ ᱵᱟᱹᱧ ᱵᱩᱡᱷᱟᱹᱣ ᱟᱠᱟᱫᱼᱟ᱾ ᱟᱨ ᱧᱮᱞ ᱞᱮᱜᱮ ᱵᱚᱱ ᱢᱟᱲᱟᱝ ᱥᱮᱫ ᱦᱟᱸᱜ᱾ ᱢᱤᱫ ᱫᱷᱟᱣ ᱵᱟᱞᱮᱥᱚᱨ ᱠᱷᱚᱱ ᱨᱩᱣᱟᱹᱲ ᱡᱚᱠᱷᱚᱱ ᱢᱤᱫ ᱫᱷᱟᱣ ᱮᱠᱥᱤᱰᱮᱱᱴ ᱛᱤᱧ ᱦᱩᱭ ᱞᱮᱱᱟ, ᱚᱱᱟ ᱞᱳᱠᱮᱥᱚᱱ ᱦᱟᱸᱜ ᱤᱧ ᱫᱮᱠᱷᱟᱣ ᱟᱯᱮᱭᱟ᱾ ᱟᱨ ᱧᱮᱞ ᱞᱮᱜᱮ ᱵᱚᱱ ᱛᱤᱱ ᱠᱚᱨᱮ ᱞᱮ ᱥᱮᱴᱮᱨᱚᱜ ᱠᱟᱱᱟ᱾ ᱠᱷᱟᱹᱞᱤ ᱵᱚᱛᱚᱨ ᱱᱤᱱᱟᱹᱜ ᱜᱮ ᱯᱩᱞᱤᱥ ᱵᱟᱞᱟ ᱦᱚᱨ ᱨᱮ ᱟᱞᱚ ᱠᱚ ᱥᱟᱵ ᱞᱤᱧ ᱢᱟ᱾ ᱮᱭᱥᱮ ᱢᱟ ᱢᱚᱛᱞᱚᱵ ᱴᱚᱞᱟ ᱨᱮᱫᱚ ᱯᱟᱨᱢᱤᱥᱚᱱ ᱤᱧ ᱦᱟᱛᱟᱣ ᱟᱠᱟᱫᱼᱟ᱾ ᱟᱞᱮ ᱡᱟᱦᱟᱸ ᱟᱥᱟ ᱫᱤᱫᱤ ᱢᱮᱱᱟᱭᱟ ᱟᱨ ᱥᱚᱨᱯᱚᱧᱪ ᱢᱮᱱᱟᱭᱟ, ᱩᱱᱠᱩ ᱴᱷᱮᱱ ᱠᱷᱚᱱ ᱯᱟᱨᱢᱤᱥᱚᱱ ᱤᱧ ᱦᱟᱛᱟᱣ ᱟᱠᱟᱫᱼᱟ ᱴᱚᱞᱟ ᱛᱮ ᱵᱚᱞᱚᱱ ᱵᱟᱠᱷᱨᱟ᱾ ᱛᱚ ᱴᱚᱞᱟ ᱨᱮᱢᱟ ᱱᱟᱦᱟᱜ ᱪᱮᱫ ᱦᱚᱸ ᱯᱨᱚᱵᱞᱮᱢ ᱵᱟᱹᱱᱩᱜᱼᱟ, ᱠᱷᱟᱹᱞᱤ ᱦᱚᱨ ᱨᱮ ᱟᱞᱚ ᱠᱚ ᱥᱟᱵ ᱞᱤᱧ ᱢᱟ᱾ ᱪᱮᱫᱟᱜ ᱥᱮ ᱤᱧ ᱴᱷᱮᱱ ᱦᱚᱸ ᱞᱟᱭᱥᱮᱱᱥ ᱵᱟᱹᱱᱩᱜᱼᱟ, ᱟᱡ ᱴᱷᱮᱱ ᱦᱚᱸ ᱞᱟᱭᱥᱮᱱᱥ ᱵᱟᱹᱱᱩᱜᱼᱟ᱾ ᱟᱡ ᱢᱟ ᱮᱯᱞᱟᱭ ᱟᱠᱟᱫ, ᱤᱧᱟᱹᱜ ᱦᱚᱸ ᱮᱯᱞᱟᱭ ᱟᱠᱟᱱᱟ, ᱵᱟᱴ ᱵᱟᱭ ᱦᱮᱡ ᱟᱠᱟᱱᱟ᱾ ᱟᱨ ᱵᱟᱭᱤᱠ ᱨᱮᱭᱟᱜ ᱤᱱᱴᱟᱨᱮᱥᱴᱮᱰ ᱢᱟ ᱤᱧ ᱦᱚᱸ ᱵᱟᱹᱧ ᱛᱟᱦᱮᱸ ᱞᱮᱱᱟ᱾ ᱯᱷᱳᱨ ᱦᱩᱭᱞᱟᱨ ᱱᱟᱦᱟᱜ ᱞᱟᱭᱥᱮᱱᱥ ᱤᱧ ᱮᱯᱞᱟᱭ ᱞᱮᱜᱼᱟ, ᱵᱟᱴ ᱞᱚᱠᱰᱟᱣᱩᱱ ᱠᱷᱟᱹᱛᱤᱨ ᱛᱮ ᱵᱟᱭ ᱦᱮᱡ ᱟᱠᱟᱱᱟ ᱱᱟᱦᱟᱜ᱾ ᱛᱚ ᱢᱟᱲᱟᱝ ᱥᱮᱫ ᱵᱞᱚᱜ ᱠᱚᱱᱴᱤᱱᱤᱭᱩ ᱧᱮᱞ ᱯᱮ᱾ ᱥᱤᱛᱩᱝ ᱮᱜᱼᱟ ᱟᱹᱰᱤ᱾ ନା ନା, ଚାଲ ଚାଲ ଚାଲ। ଚାଲୁନୁ। लगा ली हेलमेट, बन गए स्पाइडरमैन। ᱱᱤᱛᱚᱝ ᱤᱧᱟᱹᱜ ᱯᱟᱹᱲᱤ, ᱡᱟᱹᱯᱤᱫ ᱥᱟᱱᱟᱭᱮ ᱠᱟᱱᱟ ᱢᱮᱱᱮᱫᱼᱟ᱾ ᱟᱨ ᱱᱤᱛᱚᱝ ᱦᱟᱸᱜ ᱟᱫᱷᱟ ᱦᱚᱨ ᱨᱮ ᱢᱮᱱᱟᱜ ᱞᱤᱧᱟ᱾ ᱟᱨ ᱯᱟᱞᱮ ᱱᱟᱦᱟᱜ 15 ᱠᱤᱞᱳᱢᱤᱴᱟᱨ ᱥᱟᱺᱜᱤᱧ ᱦᱮᱱᱟᱜᱼᱟ ᱱᱟᱦᱟᱜ᱾ ᱟᱨ ᱧᱮᱞ ᱞᱮᱜᱤᱧ ᱱᱟᱦᱟᱜ, ᱥᱮᱴᱮᱨ ᱞᱮᱱ ᱜᱮᱵᱚᱱ ᱚᱲᱟᱜ ᱛᱮ᱾ ᱯᱷᱟᱥᱴ ᱢᱟ ᱱᱟᱦᱟᱜ ᱦᱮᱞᱛᱷ ᱪᱮᱠᱟᱯ ᱛᱤᱧ ᱦᱩᱭᱩᱜᱼᱟ ᱱᱟᱦᱟᱜ ᱦᱚᱨ ᱨᱮ, ᱚᱲᱟᱜ ᱥᱩᱨ ᱨᱮ ᱦᱮᱞᱛᱷ ᱪᱮᱠᱟᱯ ᱯᱚᱨᱮ ᱱᱟᱦᱟᱜ ᱛᱟᱨᱯᱚᱨᱮ ᱡᱟᱭᱜᱮ ᱚᱲᱟᱜ ᱛᱮ ᱱᱟᱦᱟᱜ ᱠᱚ ᱟᱲᱟᱜ ᱤᱧᱟ᱾ ᱛᱚ ᱦᱮᱞᱛᱷ ᱫᱷᱚᱨᱚ ᱵᱮᱥ ᱛᱤᱧ ᱢᱮᱱᱟᱜᱼᱟ, ᱮᱱᱠᱷᱟᱱ ᱱᱟᱦᱟᱜ ᱚᱲᱟᱜ ᱛᱮᱠᱚ ᱟᱲᱟᱜ ᱤᱧᱟ, ᱵᱟᱝᱠᱷᱟᱱ ᱱᱟᱦᱟᱜ 14 ᱫᱤᱱ ᱵᱟᱠᱷᱨᱟ ᱠᱳᱨᱟᱱᱴᱟᱭᱤᱱ ᱛᱮ ᱱᱟᱦᱟᱜ ᱠᱚ ᱵᱷᱮᱡᱟᱭᱤᱧᱟ᱾ ᱛᱚ ᱧᱮᱞ ᱞᱮᱜᱮ ᱵᱚᱱ᱾ ସେଇଠି ସେଇଠି। କ'ଣ ପାଇଁ? ନା, ତୋର କରୋନା ଅଛି। କରୋନା ଅଛି। ᱱᱩᱭ ᱫᱚ ᱤᱧᱤᱡ ᱵᱮᱥᱴ ᱯᱷᱨᱮᱱᱰ ᱵᱤᱨᱚ᱾ ᱦᱟᱭ ᱵᱚᱞ᱾ ᱦᱟᱭ᱾ ᱞᱤᱴᱩ, ᱞᱤᱴᱩ भाई। और ये तो मेरा भाई है। ତୁ ବି ରହିବୁ। ପ୍ରୁଫ। ᱦᱮᱡ ᱮᱱᱟᱹᱧ ᱪᱮ ᱵᱟᱝᱟ, 100 ᱴᱟᱠᱟ ᱪᱟᱸᱫᱟ ᱮᱢ ᱯᱟᱲᱟᱣ ᱟᱹᱫᱤᱧᱟ, ᱪᱮᱫᱟᱜ ᱥᱮ ᱛᱮᱦᱮᱧ ᱠᱚ ᱯᱷᱤᱥᱴ ᱮᱜᱼᱟ᱾ ᱛᱚ ᱚᱱᱟ ᱠᱚ ᱦᱮᱡ ᱮᱱᱟ, ᱵᱮᱥ ᱠᱟᱛᱷᱟ, ᱯᱩᱭᱥᱟᱹ ᱮᱢᱟ ᱞᱮᱢ᱾ ᱛᱚ ᱱᱤᱛᱚᱜ ᱦᱚᱸ ᱚᱲᱟᱜ ᱛᱮ ᱥᱮᱱᱚᱜᱼᱟ, ᱦᱮᱞᱛᱷ ᱪᱮᱠᱟᱯ ᱦᱩᱭᱮᱱᱟ ᱦᱚᱨ ᱨᱮ, ᱟᱨ ᱡᱚᱛᱚᱣᱟᱜ ᱯᱷᱟᱭᱤᱱ ᱜᱮᱭᱟ᱾ ᱟᱨ ᱚᱱᱟ ᱠᱷᱟᱹᱛᱤᱨ ᱮᱱᱴᱨᱤ ᱠᱚ ᱮᱢᱟᱫᱤᱧᱟ ᱴᱚᱞᱟ ᱵᱷᱤᱛᱤᱨ, ᱵᱟᱝᱠᱷᱟᱱ ᱚᱱᱟ ᱠᱚᱨᱚᱱᱴᱟᱭᱤᱱ ᱨᱮ 14 ᱫᱤᱱ ᱚᱱᱟ ᱠᱚ ᱫᱚᱦᱚ ᱠᱤᱧᱟ᱾ ᱵᱟᱴ ᱱᱤᱛᱚᱜ ᱦᱟᱸᱜ ᱤᱧ ᱥᱮᱱᱚᱜ ᱠᱟᱱᱟ ᱚᱲᱟᱜ ᱨᱮ ᱜᱟᱹᱫᱩᱣᱟᱹ ᱠᱟᱛᱮ, ᱚᱲᱟᱜ ᱦᱚᱲ ᱥᱟᱞᱟᱜ ᱠᱟᱹᱴᱤᱡ ᱧᱮᱯᱮᱞ ᱠᱟᱛᱮ, ᱟᱨ ᱟᱯᱮ ᱦᱚᱸ ᱚᱲᱟᱜ ᱠᱚ ᱫᱮᱠᱷᱟᱣ ᱠᱟᱛᱮ, ᱛᱟᱨᱯᱚᱨᱮ ᱱᱟᱦᱟᱜ ᱜᱟᱹᱫᱩᱣᱟᱹ ᱠᱟᱛᱮ ᱱᱟᱦᱟᱜ ᱚᱰᱚᱠᱚᱜᱼᱟ, ᱯᱷᱤᱥᱴ ᱮᱜᱼᱟ ᱠᱚ ᱚᱠᱟᱨᱮ, ᱚᱸᱰᱮ ᱱᱟᱦᱟᱜ ᱤᱧ ᱥᱮᱱᱚᱜᱼᱟ᱾ ᱛᱚ ᱚᱲᱟᱜ ᱨᱮᱢᱟ ᱱᱟᱦᱟᱜ ᱱᱤᱦᱟᱹᱛ ᱜᱮᱠᱚ ᱮᱜᱮᱨᱤᱧᱟ ᱯᱷᱤᱥᱴ ᱡᱚᱢᱤᱧ ᱥᱮᱱ ᱟᱠᱟᱱ ᱠᱷᱟᱱ ᱢᱟ᱾ ᱵᱟᱴ ᱧᱮᱞ ᱞᱮᱜᱤᱧ ᱠᱚᱱᱴᱤᱱᱤᱭᱩ᱾ ᱚᱲᱟᱜ ᱨᱮ ᱦᱮᱡ ᱠᱟᱛᱮ ᱜᱟᱹᱫᱷᱩᱣᱟᱹᱭᱮᱱᱟᱹᱧ᱾ ᱛᱟᱨᱯᱚᱨᱮ ᱤᱧᱟᱹᱜ ᱵᱟᱭᱤᱠ ᱤᱧ ᱧᱮᱞᱮᱫ ᱛᱟᱦᱮᱸᱫ᱾ ᱱᱚᱣᱟ ᱵᱟᱭᱤᱠ ᱫᱚ 2016 ᱨᱮᱧ ᱠᱤᱨᱤᱧ ᱞᱮᱫᱼᱟ, ᱡᱟᱦᱟᱸ ᱠᱤ ᱢᱤᱫᱴᱟᱝ ᱡᱤᱫ ᱛᱤᱧ ᱠᱤᱨᱤᱧ ᱞᱮᱫᱼᱟ, ᱵᱟᱴ ᱪᱮᱫ ᱠᱟᱹᱢᱤ ᱨᱮᱦᱚᱸ ᱵᱟᱭ ᱞᱟᱜᱟᱣ ᱞᱮᱱᱟ᱾ ᱢᱤᱫᱴᱟᱝ 2017 ᱨᱮ ᱮᱠᱥᱤᱰᱮᱱᱴ ᱦᱩᱭᱮᱱᱟ ᱛᱤᱧ, ᱡᱟᱦᱟᱸ ᱠᱤ ᱱᱤᱛᱚᱜ ᱦᱚᱸ ᱪᱤᱱᱦᱟᱹ ᱦᱮᱱᱟᱜ ᱜᱮᱭᱟ, ᱱᱚᱜᱼᱚ ᱱᱚᱰᱮ ᱧᱮᱞ ᱧᱟᱢᱚᱜ ᱠᱟᱱᱟ᱾ ᱱᱚᱰᱮ ᱵᱟᱞᱮᱥᱚᱨᱤᱧ ᱥᱮᱱ ᱞᱮᱱᱟ, ᱚᱸᱰᱮ ᱠᱷᱚᱱᱤᱧ ᱨᱩᱣᱟᱹᱲ ᱠᱟᱱ ᱛᱟᱦᱮᱸᱫ, ᱛᱟᱨᱯᱚᱨᱮ ᱨᱩᱣᱟᱹᱲ ᱡᱚᱠᱷᱟ ᱮᱠᱥᱤᱰᱮᱱᱴ ᱦᱩᱭᱮᱱᱟ᱾ ᱛᱟᱨᱯᱚᱨᱮ ᱠᱷᱚᱱ ᱤᱧ ᱦᱟᱭᱫᱨᱟᱵᱟᱫᱽ ᱤᱧ ᱩᱴᱷᱟᱹᱣ ᱮᱱᱟ, ᱚᱲᱟᱜ ᱨᱮ ᱜᱟᱹᱰᱤ ᱦᱚᱸ ᱵᱟᱠᱚ ᱮᱢᱟᱫᱤᱧᱟ᱾ ᱤᱱᱟᱹ ᱦᱤᱞᱳᱜ ᱠᱷᱚᱱ ᱵᱟᱭᱤᱠ ᱦᱚᱸ ᱤᱱᱴᱟᱨᱮᱥᱴ ᱪᱟᱵᱟ ᱟᱠᱟᱱ ᱛᱤᱧ᱾ ᱡᱤᱫ ᱛᱤᱧ ᱠᱤᱨᱤᱧ ᱞᱮᱫᱼᱟ, ᱠᱤᱱᱛᱩ ᱵᱟᱭᱤᱠ ᱩᱱ ᱡᱚᱠᱷᱟᱡ ᱪᱮᱫ ᱦᱚᱸ ᱫᱚᱨᱠᱟᱨ ᱵᱟᱭ ᱛᱟᱦᱮᱸ ᱞᱮᱱᱟ ᱚᱵভিᱭᱟᱥᱞᱤ, ᱵᱟᱴ ᱦᱚᱲ ᱧᱮᱞ ᱠᱟᱛᱮᱧ ᱠᱤᱨᱤᱧ ᱞᱮᱫᱼᱟ ᱥᱴᱟᱭᱤᱞ ᱢᱟᱨᱟᱣ ᱵᱟᱠᱷᱨᱟ᱾ ᱛᱟᱨᱯᱚᱨᱮ ᱮᱠᱥᱤᱰᱮᱱᱴ ᱮᱱ ᱠᱷᱟᱱ ᱚᱲᱟᱜ ᱨᱮᱠᱚ ᱢᱟᱱᱟ ᱠᱮᱜᱼᱟ, ᱟᱨ ᱜᱟᱹᱰᱤ ᱵᱤᱞᱠᱩᱞ ᱵᱟᱝᱟ᱾ ᱤᱱᱟᱹ ᱦᱤᱞᱳᱜ ᱠᱷᱚᱱ ᱟᱨ ᱜᱟᱹᱰᱤ ᱞᱟᱜᱟ ᱦᱚᱸ ᱵᱚᱱᱫ ᱞᱮᱱᱟ᱾ ᱟᱨ ᱪᱮᱫ ᱚᱱᱠᱟ ᱚᱱᱮ ᱤᱱᱟᱹ ᱦᱤᱞᱳᱜ ᱠᱷᱚᱱ ᱜᱟᱹᱰᱤ ᱚᱱᱠᱟ ᱜᱮ ᱦᱮᱱᱟᱜᱼᱟ, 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 ᱯᱩᱨᱟᱹ ᱠᱷᱟᱨᱟᱯ ᱪᱟᱵᱟᱭᱮᱱᱟ᱾ ᱯᱩᱨᱟᱹ ᱞᱟᱥᱴ ᱨᱮ ᱠᱷᱚᱛ ᱵᱟᱸᱫᱽ ᱨᱮᱠᱚ ᱫᱚᱦᱚ ᱟᱠᱟᱫ, ᱢᱤᱛᱟᱹᱧ ᱠᱟᱱᱟ ᱠᱚ ᱟᱹᱠᱷᱨᱤᱧ, ᱢᱟᱱᱮ 2018 ᱨᱮᱠᱚ ᱢᱤᱛᱟᱹᱧ ᱠᱟᱱ ᱛᱟᱦᱮᱸᱫ ᱟᱹᱠᱷᱨᱤᱧ ᱟᱵᱚᱱ, ᱦᱚᱲ ᱠᱚ ᱞᱟᱹᱭᱮᱫᱼᱟ᱾ ᱛᱚ ᱵᱟᱝᱟ, ᱵᱚᱨᱚᱱᱪᱚ ᱚᱱᱟ ᱜᱟᱹᱰᱤ ᱠᱷᱚᱛ ᱩᱛᱟᱹᱨᱚᱜ ᱢᱟ, ᱮᱱᱛᱮ ᱨᱮᱦᱚᱸ ᱤᱧ ᱫᱚ ᱵᱟᱹᱧ ᱟᱹᱠᱷᱨᱤᱧᱟ᱾ ᱯᱷᱟᱥᱴ ᱵᱟᱭᱤᱠ ᱛᱟᱦᱮᱸ ᱞᱮᱱᱟ, ᱚᱱᱟ ᱠᱷᱟᱹᱛᱤᱨ ᱢᱤᱫᱴᱟᱝ ᱡᱤᱫ ᱤᱧᱟᱹᱜ ᱦᱚᱸ ᱛᱟᱦᱮᱸ ᱞᱮᱱᱟ ᱠᱤ ᱵᱟᱹᱧ ᱟᱹᱠᱷᱨᱤᱧᱟ, ᱵᱚᱨᱚᱱᱪᱚ ᱚᱱᱠᱟ ᱜᱮ ᱛᱟᱦᱮᱱᱟ᱾ ᱛᱚ 3 ᱥᱮᱨᱢᱟ ᱦᱩᱭᱮᱱᱟ, 3 ᱥᱮᱨᱢᱟ ᱪᱮ 4 ᱥᱮᱨᱢᱟ ᱦᱩᱭᱮᱱᱟ, ᱚᱱᱠᱟ ᱜᱮᱠᱚ ᱫᱚᱦᱚ ᱟᱠᱟᱫ᱾ ᱟᱨ ᱚᱱᱟ ᱴᱟᱭᱤᱢ ᱨᱮ ᱤᱧ ᱠᱷᱚᱱ ᱦᱩᱰᱤᱧ ᱦᱚᱸ ᱵᱟᱭᱤᱠ ᱵᱟᱭ ᱞᱟᱜᱟᱭ ᱛᱟᱦᱮᱸᱫ᱾ ᱥᱳ ᱚᱱᱠᱟ ᱜᱮ ᱦᱮᱱᱟᱜᱼᱟ᱾ ᱛᱚ ᱚᱠᱚᱭ ᱥᱟᱵᱥᱠᱨᱟᱭᱵᱟᱨ ᱠᱚ ᱱᱚᱣᱟ ᱵᱟᱭᱤᱠ ᱯᱮ ᱤᱫᱤ ᱠᱷᱟᱱ ᱯᱷᱨᱤ ᱛᱤᱧ ᱮᱢᱟ ᱯᱮᱭᱟ, ᱤᱫᱤ ᱯᱮ, ᱨᱤᱯᱮᱭᱟᱨᱤᱝ ᱠᱟᱛᱮ ᱫᱚᱦᱚ ᱯᱮ, ᱪᱟᱹᱞᱩ᱾ ᱚᱠᱚᱭ ᱤᱱᱴᱟᱨᱮᱥᱴ ᱦᱮᱱᱟᱜ ᱠᱷᱟᱱ ᱠᱚᱢᱮᱱᱴ ᱵᱚᱠᱥ ᱨᱮ ᱦᱟᱸᱜ ᱞᱟᱹᱭᱟᱹᱧ ᱯᱮ, ᱡᱩᱫᱤ ᱤᱫᱤ ᱥᱟᱱᱟᱭᱮᱫ ᱯᱮ᱾ ᱯᱩᱭᱥᱟᱹ, ᱱᱚᱣᱟ ᱜᱟᱹᱰᱤ ᱫᱚ ᱚᱠᱚᱭ ᱯᱩᱭᱥᱟᱹ ᱛᱮ ᱤᱫᱤᱭᱟ? ᱵᱟᱴ ᱵᱮᱥ ᱠᱟᱛᱮ, ᱵᱮᱥ ᱜᱮ, ᱢᱚᱛᱞᱚᱵ ᱠᱚᱱᱰᱤᱥᱚᱱ ᱛᱟᱦᱮᱸ ᱛᱟᱦᱮᱸ ᱛᱮᱜᱮ ᱠᱷᱟᱨᱟᱯ ᱟᱠᱟᱱᱟ᱾ ᱛᱚ ᱟᱯᱮᱭᱟᱜ ᱤᱪᱪᱷᱟᱹ, ᱵᱟᱝᱠᱷᱟᱱ ᱱᱚᱝᱠᱟ ᱜᱤᱧ ᱫᱚᱦᱚ ᱠᱟᱜᱼᱟ ᱱᱟᱦᱟᱜ᱾ ᱛᱚ ᱱᱤᱛᱚᱜ ᱱᱟᱦᱟᱜ ᱤᱧ ᱥᱮᱱᱚᱜ ᱞᱟᱹᱜᱤᱫ ᱚᱸᱰᱮ, ᱡᱚᱴᱟᱣ ᱛᱟᱠᱚ ᱱᱟᱦᱟᱜ ᱠᱚ ᱯᱷᱤᱥᱴ ᱮᱜᱼᱟ, ᱢᱚᱛᱞᱚᱵ ᱯᱟᱨᱴᱤ᱾ ᱚᱸᱰᱮ ᱱᱟᱦᱟᱜ ᱤᱧ ᱥᱮᱱᱚᱜ ᱞᱟᱹᱜᱤᱫ᱾ ᱛᱟᱨᱯᱚᱨᱮ ᱧᱮᱞ ᱯᱮ ᱱᱟᱦᱟᱜ, ᱠᱚᱱᱴᱤᱱᱤᱭᱩ ᱵᱞᱚᱜ ᱱᱟᱦᱟᱜ ᱛᱟᱦᱮᱱ ᱯᱮ᱾ ᱚᱲᱟᱜ ᱦᱚᱸ ᱛᱟᱞᱮ ᱦᱩᱰᱤᱧ ᱜᱮᱭᱟ ᱨᱮᱦᱚᱸ ᱨᱮᱸᱜᱮᱡ᱾ ᱮᱠᱪᱩᱭᱮᱞᱤ ᱨᱮ ᱚᱠᱚᱭ ᱠᱚᱯᱮ ᱵᱷᱟᱹᱵᱤᱭᱟ ᱠᱤ ᱠᱤᱥᱟᱹᱬ ᱚᱲᱟᱜ ᱜᱤᱫᱽᱨᱟᱹ ᱠᱟᱱᱟ, ᱮᱠᱪᱩᱭᱮᱞᱤ ᱠᱤᱥᱟᱹᱬ ᱫᱚ ᱵᱟᱝ, ᱨᱮᱸᱜᱮᱡ ᱜᱮᱭᱟᱞᱮ ᱟᱞᱮ ᱫᱚ᱾ ᱡᱟᱦᱟᱸ, ᱦᱮᱸ? ᱤᱧ ᱛᱮᱧᱟᱝ ᱚᱱᱛᱮ ᱨᱮ ᱨᱚᱲᱮᱫ᱾ ᱛᱚ ᱚᱲᱟᱜ ᱠᱟᱹᱴᱤᱡ ᱱᱟᱦᱟᱜ ᱧᱮᱞ ᱧᱚᱜ ᱯᱮ᱾ ᱪᱟᱵᱟᱭᱮᱱᱟ᱾ ᱛᱟᱨᱯᱚᱨᱮ ᱦᱮᱡ ᱞᱮᱱᱟ ᱴᱤᱠᱴᱚᱠ ᱵᱷᱤᱰᱤᱭᱳ ᱥᱩᱴ᱾ ᱱᱩᱭ ᱵᱟᱹᱧ ᱤᱱᱴᱨᱳᱰᱟᱠᱥᱚᱱ ᱟᱠᱟᱫ ᱯᱮᱭᱟ, ᱱᱩᱭᱟᱜ ᱧᱩᱛᱩᱢ ᱫᱚ ᱦᱩᱭᱩᱜ ᱠᱟᱱᱟ ᱞᱤᱴᱩᱱ, ᱡᱟᱦᱟᱸᱭ ᱠᱤ ᱯᱟᱞᱮ 6 ᱢᱟᱥ, 6 ᱢᱟᱱᱛᱷ ᱵᱟᱫ, ᱢᱚᱛᱞᱚᱵ ᱯᱚᱨᱮ ᱫᱮᱠᱷᱟ ᱦᱩᱭ ᱠᱟᱱᱟ ᱟᱵᱟᱨ᱾ ᱟᱡ ᱵᱟᱵᱟ ᱢᱚᱛᱞᱚᱵ ᱱᱚᱝᱠᱟ ᱠᱟᱹᱴᱤᱡ ᱮᱠᱥᱤᱰᱮᱱᱴ ᱦᱩᱭ ᱞᱮᱱᱟ᱾ ᱞᱟᱥᱴ ᱴᱟᱭᱤᱢ ᱡᱟᱦᱮᱨ ᱛᱷᱟᱱ ᱜᱮᱞᱮ ᱥᱮᱱᱚᱜᱼᱟ, ᱟᱞᱮ ᱯᱩᱱ ᱦᱚᱲ ᱜᱮᱞᱮ ᱥᱮᱱᱚᱜᱼᱟ᱾ ᱟᱨ ᱛᱮᱦᱮᱧ ᱱᱩᱭ ᱥᱟᱞᱟᱜ ᱞᱟᱥᱴ ᱴᱟᱭᱤᱢ, ᱞᱟᱥᱴ ᱢᱳᱢᱮᱱᱴ ᱨᱤᱧ ᱫᱮᱠᱷᱟᱣ ᱮᱱᱟ᱾ ᱛᱟᱨᱯᱚᱨᱮ 6 ᱢᱟᱱᱛᱷ ᱫᱷᱟᱹᱵᱤᱡ ᱯᱟᱞᱮ ᱠᱟᱹᱞᱤ ᱯᱩᱡᱟᱹ ᱨᱮᱦᱚᱸ, ᱫᱩᱨᱜᱟ ᱯᱩᱡᱟᱹ ᱨᱮ ᱞᱟᱥᱴ ᱞᱮ ᱧᱮᱯᱮᱞ ᱞᱮᱱᱟ, ᱛᱟᱨᱯᱚᱨᱮ ᱟᱨ ᱵᱟᱹᱧ ᱧᱮᱯᱮᱞ ᱞᱮᱱᱟ, ᱛᱮᱦᱮᱧ ᱞᱮ ᱧᱮᱯᱮᱞ ᱞᱮᱱᱟ᱾ ᱛᱟᱨᱯᱚᱨᱮ ᱢᱮᱱᱠᱷᱟᱱ ᱴᱤᱠᱴᱚᱠ ᱵᱷᱤᱰᱤᱭᱳ ᱥᱩᱴ ᱢᱟᱛᱚ ᱥᱩᱴ ᱵᱟᱠᱷᱨᱟ ᱞᱮ ᱦᱮᱡ ᱞᱮᱱᱟ᱾ ᱱᱤᱛᱚᱝ ᱛᱟᱨᱯᱚᱨᱮ ᱦᱟᱸᱜ ᱚᱸᱰᱮ ᱵᱤᱨᱚ, ᱞᱤᱴᱩ, ᱱᱩᱭ ᱫᱚ ᱵᱚᱝᱜᱟᱲᱤ ᱠᱟᱱᱟ, ᱠᱟᱨᱛᱤᱠ ᱫᱮᱵᱽᱱᱟᱛᱷ ᱱᱩᱭᱟᱜ ᱧᱩᱛᱩᱢ ᱫᱚ, ᱱᱩᱭ ᱫᱚ ᱞᱤᱴᱩ ᱜᱮ᱾ ᱛᱚ ᱱᱤᱛᱚᱝ ᱦᱟᱸᱜ ᱞᱮ ᱨᱩᱣᱟᱹᱲ ᱞᱟᱹᱜᱤᱫ, ᱟᱨ ᱱᱚᱣᱟ ᱵᱞᱚᱜ ᱯᱮ ᱫᱷᱚᱨᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱱᱮᱠᱥᱴ ᱵᱞᱚᱜ ᱵᱟᱠᱷᱨᱟ ᱦᱟᱸᱜ ᱣᱮᱴ ᱯᱮ, ᱚᱲᱟᱜ ᱛᱮᱢ ᱦᱮᱡ ᱟᱠᱟᱱᱟ ᱦᱟᱸᱜ, ᱟᱨ ᱱᱤᱛᱚᱜ ᱚᱲᱟᱜ ᱛᱮᱠᱚ ᱵᱚᱞᱚ ᱦᱚᱪᱚᱣᱟᱹᱧᱟ ᱥᱮ ᱵᱟᱝ, ᱚᱱᱟ ᱢᱤᱫᱴᱟᱝ ᱰᱟᱣᱩᱴ ᱛᱤᱧ᱾ ᱛᱚ ᱱᱚᱣᱟ ᱵᱷᱤᱰᱤᱭᱳ ᱧᱮᱞ ᱵᱟᱠᱷᱨᱟ ᱟᱹᱰᱤ ᱟᱹᱰᱤ ᱥᱟᱨᱦᱟᱣ, thank you so much, bye.